ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱥᱟᱱᱛᱟᱲᱤ ᱯᱟᱛᱷᱟᱢ ᱟᱨ ᱠᱷᱚᱵᱚᱨ ᱠᱟᱜᱚᱡᱽ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱥᱟᱱᱛᱟᱲᱤ ᱯᱟᱛᱷᱟᱢ ᱟᱨ ᱠᱷᱚᱵᱚᱨ ᱠᱟᱜᱚᱡᱽ᱾ ᱥᱟᱱᱛᱟᱲ ᱥᱟᱶᱛᱟ ᱨᱮ ᱯᱟᱹᱦᱤᱞ ᱠᱷᱚᱱ ᱜᱮ ᱠᱷᱚᱵᱚᱨ ᱥᱮ ᱵᱮᱣᱨᱟ ᱨᱮᱱᱟᱜ ᱵᱮᱵᱚᱥᱛᱷᱟ ᱢᱮᱱᱟᱜᱼᱟ᱾ ᱯᱟᱹᱦᱤᱞ ᱩᱛᱟᱹᱨ ᱫᱚ ᱥᱟᱱᱛᱟᱲ ᱥᱩᱢᱩᱝ ᱫᱚ ᱵᱟᱝ, ᱥᱟᱱᱟᱢ ᱢᱟᱹᱱᱢᱤ ᱜᱮ ᱢᱚᱪᱟ ᱢᱚᱪᱟ ᱛᱮ ᱨᱚᱲ ᱠᱟᱛᱷᱟ ᱛᱮ ᱵᱮᱣᱨᱟ ᱠᱚ ᱵᱷᱮᱡᱟᱭ ᱛᱟᱦᱮᱸᱫ᱾ ᱛᱮᱦᱮᱧᱟᱜ ᱚᱞ ᱡᱩᱜᱽ ᱨᱮ ᱚᱱᱟ ᱚᱞ ᱠᱟᱛᱮ ᱠᱚ ᱵᱷᱮᱡᱟᱭᱮᱫᱼᱟ᱾ ᱚᱱᱟ ᱪᱤᱴᱷᱤ ᱨᱮᱱᱟᱜ ᱤᱝᱨᱮᱡᱤ ᱧᱩᱛᱩᱢ ᱞᱮᱴᱟᱨ ᱠᱟᱱᱟ᱾ ᱪᱤᱴᱷᱤ ᱥᱮ ᱞᱮᱴᱟᱨ ᱢᱤᱫ ᱦᱚᱲ ᱠᱷᱚᱱ ᱟᱨ ᱢᱤᱫ ᱦᱚᱲ ᱴᱷᱮᱱ, ᱢᱤᱫ ᱡᱟᱭᱜᱟ ᱠᱷᱚᱱ ᱟᱨ ᱢᱤᱫ ᱡᱟᱭᱜᱟ ᱛᱮ ᱥᱮᱴᱮᱨᱚᱜᱼᱟ᱾ ᱦᱤᱱᱫᱤ ᱛᱮ ᱱᱚᱣᱟ ᱟᱠᱵᱟᱨ ᱥᱮ ᱢᱮᱜᱟᱡᱤᱱ ᱥᱮ ᱥᱚᱢᱟᱪᱟᱨ ᱯᱚᱛᱨᱚ, ᱠᱷᱚᱵᱚᱨ ᱠᱟᱜᱚᱡᱽ ᱠᱚ ᱢᱮᱛᱟᱜ ᱠᱟᱱᱟ᱾ ᱪᱮᱫᱟᱜ ᱥᱮ ᱱᱚᱣᱟ ᱨᱮᱦᱚᱸ ᱟᱹᱰᱤ ᱜᱟᱱ ᱠᱟᱛᱷᱟ ᱠᱚ ᱩᱭᱦᱟᱹᱨ ᱨᱮᱱᱟᱜ, ᱵᱩᱡᱷᱟᱹᱣ ᱨᱮᱱᱟᱜ ᱛᱟᱦᱮᱱᱟ᱾ ᱯᱟᱹᱦᱤᱞ ᱫᱚ ᱨᱟᱭᱵᱟᱨ ᱦᱚᱛᱮᱡ ᱛᱮ ᱵᱮᱣᱨᱟ ᱵᱷᱮᱡᱟᱜ ᱨᱮᱱᱟᱜ ᱪᱚᱞ ᱛᱟᱦᱮᱸ ᱠᱟᱱᱟ᱾ ᱥᱟᱱᱛᱟᱲ ᱥᱟᱶᱛᱟ ᱨᱮ ᱱᱤᱛᱚᱜ ᱦᱚᱸ ᱵᱟᱯᱞᱟ ᱞᱟᱹᱜᱤᱫ ᱵᱮᱣᱨᱟ ᱤᱫᱤ ᱟᱹᱜᱩ ᱞᱟᱹᱜᱤᱫ ᱨᱟᱭᱵᱟᱨ ᱢᱮᱱᱟᱜ ᱠᱚᱣᱟ᱾ ᱩᱱᱠᱩ ᱥᱩᱢᱩᱝ ᱫᱚ ᱵᱟᱝ, ᱟᱛᱳ ᱥᱮ ᱯᱟᱨᱜᱟᱱᱟ ᱥᱟᱶ ᱫᱚᱨᱠᱟᱨᱚᱜ ᱠᱷᱟᱱ ᱵᱮᱣᱨᱟ ᱤᱫᱤ ᱞᱟᱹᱜᱤᱫ ᱦᱚᱲ ᱠᱚ ᱫᱚᱨᱠᱟᱨᱚᱜᱼᱟ᱾ ᱟᱨ ᱚᱱᱟ ᱵᱮᱣᱨᱟ ᱤᱫᱤ ᱟᱹᱜᱩ ᱠᱚᱫᱚ ᱠᱷᱚᱵᱚᱨᱤᱭᱟᱹ᱾ ᱵᱟᱯᱞᱟ ᱞᱟᱹᱜᱤᱫ ᱵᱮᱣᱨᱟ ᱤᱫᱤ ᱟᱹᱜᱩ ᱠᱚᱫᱚ ᱨᱟᱭᱵᱟᱨ ᱠᱚ ᱢᱮᱛᱟ ᱠᱚᱣᱟ᱾ ᱱᱚᱣᱟ ᱡᱩᱜᱽ ᱨᱮ ᱪᱤᱴᱷᱤ ᱥᱟᱫᱷᱟᱨᱚᱱ ᱰᱟᱠ ᱦᱚᱛᱮ ᱛᱮ ᱵᱷᱮᱡᱟᱜ ᱠᱟᱱᱟ, ᱡᱟᱦᱟᱸ ᱚᱞ ᱛᱟᱦᱮᱱᱟ᱾ ᱪᱤᱴᱷᱤ ᱚᱞ ᱨᱮᱱᱟᱜ ᱪᱚᱞ ᱫᱚ ᱵᱟᱝ ᱛᱟᱦᱮᱸᱭᱟ, ᱢᱮᱱᱠᱷᱟᱱ ᱯᱟᱛᱷᱟᱢ ᱥᱟᱶᱦᱮᱫ ᱥᱟᱱᱛᱟᱲᱤ ᱚᱱᱚᱞ ᱞᱟᱹᱜᱤᱫ ᱮ ᱩᱫᱽᱜᱟᱹᱣᱮᱫᱼᱟ᱾ ᱯᱟᱛᱷᱟᱢ ᱥᱮ ᱪᱤᱴᱷᱤ ᱥᱟᱶᱦᱮᱫ ᱨᱮᱱᱟᱜ ᱢᱚᱦᱚᱛᱛᱚ ᱚᱱᱟ ᱞᱟᱹᱜᱤᱫ ᱢᱮᱱᱟᱜᱼᱟ, ᱪᱮᱫᱟᱜ ᱥᱮ ᱩᱱᱤ ᱴᱷᱮᱱ ᱚᱱᱚᱞ ᱪᱤᱴᱷᱤ ᱚᱞ ᱠᱟᱛᱮ ᱟᱡᱟᱜ ᱚᱱᱛᱚᱨ ᱨᱟᱲᱟ ᱫᱩᱠ ᱠᱟᱛᱮ ᱯᱷᱚᱴᱮᱞ ᱫᱟᱲᱮᱭᱟᱜᱼᱟᱭ᱾ ᱚᱱᱛᱚᱨ ᱨᱮᱱᱟᱜ ᱞᱟᱹᱞᱟᱹᱭ ᱥᱟᱱᱟ ᱠᱟᱛᱷᱟ ᱯᱷᱚᱴᱮᱞ ᱠᱟᱛᱮ ᱚᱱᱚᱞ ᱥᱮ ᱪᱤᱴᱷᱤ ᱦᱚᱛᱮᱛᱮ ᱥᱚᱢᱵᱷᱚᱵᱟᱭ ᱟᱨ ᱟᱹᱰᱤ ᱟᱞᱜᱟ ᱛᱮᱜᱮ ᱚᱱᱛᱚᱨ ᱠᱟᱛᱷᱟᱭ ᱮᱯᱮᱢ ᱪᱟᱯᱟᱞᱟ᱾ ᱚᱱᱚᱞ ᱥᱮ ᱪᱤᱴᱷᱤ ᱚᱞᱤᱡ ᱡᱟᱦᱟᱱ ᱟᱲᱟᱝ ᱛᱮ ᱟᱡᱟᱜ ᱚᱱᱛᱚᱨ ᱵᱷᱤᱛᱤᱨ ᱨᱮᱱᱟᱜ ᱠᱟᱛᱷᱟᱭ ᱞᱟᱹᱭᱟ, ᱡᱟᱦᱟᱸ ᱞᱮᱠᱟᱛᱮ ᱟᱡᱟᱜ ᱢᱚᱱᱮ ᱨᱮᱭᱟᱜ ᱨᱚᱦᱚᱥᱭᱚ ᱯᱷᱚᱴᱮᱞ ᱦᱚᱪᱚᱭᱟᱭ, ᱡᱟᱦᱟᱸ ᱵᱤᱥᱥᱟᱹᱥ ᱟᱨ ᱠᱟᱛᱷᱟ ᱮᱢ ᱛᱮ ᱥᱚᱫᱚᱨ ᱛᱟᱭᱟᱭ, ᱚᱱᱟ ᱩᱱᱤᱭᱟᱜ ᱚᱱᱛᱚᱨ ᱨᱮ ᱯᱟᱹᱨᱥᱤ ᱦᱩᱭᱩᱜᱼᱟ᱾ ᱚᱱᱟ ᱚᱱᱚᱞ ᱥᱮ ᱪᱤᱴᱷᱤ ᱥᱟᱶᱦᱮᱫ ᱨᱮᱱᱟᱜ ᱢᱚᱦᱚᱛᱛᱚ ᱨᱮ ᱵᱟᱹᱲᱛᱤ ᱛᱟᱦᱮᱱᱟ, ᱡᱟᱦᱟᱸ ᱨᱮ ᱠᱤᱪᱷᱩ ᱵᱤᱥᱮᱥᱚᱛᱛᱚ ᱦᱚᱸ ᱛᱟᱦᱮᱱᱟ᱾ ᱰᱮᱢᱳᱴᱤᱭᱟᱥ ᱟᱜ ᱢᱚᱛ ᱞᱮᱠᱟᱛᱮ, ᱪᱤᱴᱷᱤ ᱨᱮ ᱜᱟᱯᱟᱛᱮ ᱨᱮᱱᱟᱜ ᱵᱷᱟᱣ ᱛᱟᱦᱮᱱ ᱫᱚᱨᱠᱟᱨ ᱟᱨ ᱚᱱᱟ ᱨᱮᱭᱟᱜ ᱪᱷᱟᱸᱫᱟᱣ ᱥᱮ ᱜᱟᱵᱟᱱ ᱥᱚᱦᱚᱡ ᱥᱚᱨᱚᱞ ᱥᱚᱡᱷᱮ ᱛᱟᱦᱮᱱ ᱨᱮᱦᱚᱸ ᱱᱟᱯᱟᱭ ᱦᱩᱭᱩᱜ ᱫᱚᱨᱠᱟᱨ᱾ ᱴᱷᱟᱹᱣᱠᱟᱹ ᱥᱟᱺᱦᱤᱡ ᱞᱟᱹᱭ ᱜᱟᱱᱚᱜᱼᱟ ᱡᱮ ᱡᱟᱦᱟᱸᱭ ᱦᱚᱲᱟᱜ ᱡᱤᱭᱚᱱ ᱟᱨ ᱵᱮᱠᱛᱤᱛᱛᱚ ᱵᱟᱰᱟᱭ ᱞᱟᱹᱜᱤᱫ ᱩᱱᱤᱭᱟᱜ ᱪᱤᱴᱷᱤ ᱥᱮ ᱚᱱᱚᱞ ᱢᱤᱫ ᱢᱚᱦᱚᱛᱛᱚᱯᱩᱨᱱᱚ ᱥᱩᱛᱨᱚ ᱦᱚᱨ ᱠᱟᱱᱟ᱾ ᱚᱱᱟ ᱞᱟᱹᱜᱤᱫ ᱯᱟᱛᱷᱟᱢ ᱥᱟᱶᱦᱮᱫ ᱨᱮᱱᱟᱜ ᱢᱚᱦᱚᱛᱛᱚ ᱟᱛᱷᱟᱢ ᱢᱮᱱᱟᱜᱼᱟ᱾ ᱚᱱᱠᱟᱜᱮ ᱡᱟᱦᱟᱸ ᱡᱟᱹᱛᱤ ᱨᱮᱱᱟᱜ ᱥᱟᱶᱦᱮᱫ ᱜᱮ ᱞᱟᱦᱟ ᱞᱟᱹᱜᱤᱫ ᱟᱭᱢᱟ ᱞᱮᱠᱟᱱᱟᱜ ᱠᱟᱹᱢᱤ ᱦᱚᱨᱟ ᱠᱚ ᱛᱟᱦᱮᱱᱟ ᱟᱨ ᱜᱚᱲᱚ ᱠᱚ ᱛᱟᱦᱮᱱᱟ, ᱚᱱᱠᱟᱜᱮ ᱥᱟᱱᱛᱟᱲᱤ ᱥᱟᱶᱦᱮᱫ ᱨᱮᱦᱚᱸ ᱯᱟᱛᱷᱟᱢ ᱨᱮᱱᱟᱜ ᱟᱹᱰᱤ ᱜᱚᱲᱚ ᱢᱮᱱᱟᱜ ᱟᱠᱟᱫᱼᱟ᱾ ᱮᱱᱟᱝ ᱠᱷᱚᱱ ᱱᱤᱛᱚᱜ ᱦᱟᱹᱵᱤᱡ ᱛᱮ ᱥᱟᱱᱛᱟᱲᱤ ᱯᱟᱛᱷᱟᱢ ᱠᱚ, ᱡᱷᱚᱛᱚ ᱠᱷᱚᱱ ᱯᱩᱭᱞᱩ ᱥᱟᱱᱛᱟᱲᱤ ᱯᱟᱛᱷᱟᱢ ᱫᱚ ᱦᱚᱲ ᱦᱚᱯᱚᱱ ᱨᱤᱱ ᱯᱮᱲᱟ᱾ ᱱᱚᱰᱮ ᱠᱷᱚᱱ ᱜᱮ ᱯᱟᱛᱷᱟᱢ ᱥᱟᱶᱦᱮᱫ ᱨᱮᱱᱟᱜ ᱫᱚ ᱮᱛᱚᱦᱚᱵ ᱫᱚ ᱛᱟᱵᱚᱱ᱾ ᱚᱱᱟᱜᱮ ᱞᱟᱛᱟᱨ ᱨᱮ ᱧᱮᱞ ᱢᱮ᱾ ᱯᱟᱛᱷᱟᱢ ᱵᱟᱨ ᱞᱮᱠᱟᱛᱮ ᱵᱚ ᱦᱟᱹᱴᱤᱧ ᱫᱟᱲᱮᱭᱟᱜᱼᱟ, ᱢᱤᱫ ᱫᱚ ᱥᱟᱶᱦᱮᱫ ᱯᱟᱛᱷᱟᱢ ᱟᱨ ᱵᱟᱨ ᱫᱚ ᱠᱷᱚᱵᱚᱨ ᱯᱟᱛᱷᱟᱢ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾